ᱚᱱᱟ ᱠᱚᱨᱮ ᱦᱚᱸᱧ ᱧᱮᱞ ᱠᱟᱜ ᱠᱚᱣᱟ ᱡᱮ ᱟᱵᱚᱨᱮᱱ ᱠᱚᱲᱟ ᱜᱤᱫᱽᱨᱟᱹ ᱠᱚ ᱡᱮ ᱜᱟᱸᱡᱟ ᱧᱩ ᱠᱟᱛᱮ ᱯᱷᱩᱴᱵᱚᱞ ᱜᱟᱛᱮᱜ ᱠᱚ ᱯᱷᱮᱰ ᱟᱠᱟᱱᱟ, ᱡᱚᱛᱚ ᱠᱷᱚᱡ ᱵᱟᱹᱲᱤᱡ᱾ ᱯᱟᱹᱣᱨᱟᱹ ᱧᱩ ᱠᱟᱛᱮ ᱯᱷᱩᱴᱵᱚᱞ ᱜᱟᱛᱮᱜ ᱠᱚ ᱯᱷᱮᱰ ᱟᱠᱟᱱᱟ, ᱡᱚᱛᱚ ᱠᱷᱚᱡ ᱵᱟᱹᱲᱤᱡ ᱱᱚᱣᱟ᱾ ᱡᱚᱦᱟᱨ ᱜᱮ ᱵᱚᱭᱦᱟ ᱠᱚ᱾ ᱡᱚᱦᱟᱨ ᱜᱮ ᱵᱚᱭᱦᱟ ᱠᱚ᱾ ᱡᱚᱦᱟᱨ ᱜᱮ ᱵᱚᱭᱦᱟ ᱠᱚ᱾ ᱯᱷᱩᱴᱵᱚᱞ ᱜᱟᱛᱮ ᱜᱟᱛᱮ ᱛᱮ ᱢᱤᱫᱴᱮᱡ ᱠᱟᱛᱷᱟᱧ ᱞᱟᱹᱭ ᱟᱯᱮ ᱞᱟᱹᱜᱤᱫ᱾ ᱢᱟᱲᱟᱝ ᱫᱚ ᱢᱚᱨᱱᱤᱝ, ᱥᱮᱛᱟᱜ ᱥᱮᱛᱟᱜ ᱤᱧ ᱵᱮᱱᱟᱣᱮᱫᱼᱟ᱾ ᱟᱨ ᱱᱤᱭᱟᱹ ᱯᱷᱩᱴᱵᱚᱞ ᱜᱟᱛᱮ ᱨᱮ ᱱᱤᱛᱚᱜ ᱤᱧ ᱡᱟᱦᱟᱸ ᱨᱮᱜᱮ ᱜᱟᱛᱮ ᱤᱧ ᱧᱮᱞᱤᱧ ᱪᱟᱞᱟᱜ ᱠᱟᱱ, ᱡᱟᱦᱟᱸ ᱨᱮᱜᱮ ᱱᱤᱭᱟᱹ ᱟᱰᱮ ᱯᱟᱥᱮ, ᱥᱮ ᱟᱯᱮ ᱠᱚᱦᱚᱸ ᱯᱮ ᱧᱮᱞ ᱠᱟᱜᱼᱟ, ᱟᱰᱮ ᱯᱟᱥᱮ ᱨᱮᱯᱮ ᱧᱮᱞ ᱠᱟᱜ ᱠᱚᱣᱟ, ᱡᱟᱦᱟᱸ ᱨᱮᱜᱮ ᱜᱟᱛᱮ ᱯᱮ ᱪᱟᱞᱟᱜ ᱠᱟᱱ, ᱫᱤᱠᱩ ᱫᱚ ᱢᱤᱫᱴᱟᱝ ᱵᱟᱨᱭᱟ ᱜᱮᱠᱚ ᱧᱟᱢᱚᱜᱚᱜ ᱠᱟᱱᱟ ᱢᱤᱫᱴᱮᱡ ᱴᱤᱢ ᱨᱮ᱾ ᱢᱟᱱᱮ ᱯᱩᱨᱟᱹ ᱴᱤᱢ ᱜᱮ, ᱯᱩᱨᱟᱹ ᱥᱮᱴ ᱜᱮ, ᱯᱩᱨᱟᱹ ᱚᱱᱟ ᱴᱩᱨᱱᱟᱢᱮᱱᱴ ᱜᱮ ᱠᱷᱟᱹᱞᱤ ᱥᱟᱱᱛᱟᱲᱟᱜ ᱴᱤᱢ ᱛᱮᱜᱮ ᱯᱮᱨᱮᱡ ᱛᱟᱦᱮᱱ ᱠᱟᱱᱟ, ᱥᱟᱱᱛᱟᱲ ᱠᱚᱲᱟ ᱜᱤᱫᱽᱨᱟᱹ ᱜᱮ᱾ ᱟᱪᱪᱷᱟ, ᱠᱩᱲᱤ ᱜᱤᱫᱽᱨᱟᱹ ᱯᱷᱩᱴᱵᱚᱞ ᱜᱟᱛᱮᱜ ᱨᱮᱦᱚᱸ ᱮᱠᱷᱮᱱ ᱥᱟᱱᱛᱟᱲ ᱠᱩᱲᱤ ᱜᱤᱫᱽᱨᱟᱹ ᱜᱮ ᱰᱷᱮᱨ ᱵᱷᱟᱜᱽ ᱠᱚ ᱧᱟᱢᱚᱜᱼᱟ᱾ ᱢᱮᱱᱠᱷᱟᱱ ᱥᱟᱱᱛᱟᱲ ᱠᱩᱲᱤ ᱜᱤᱫᱽᱨᱟᱹ, ᱥᱟᱱᱛᱟᱲ ᱠᱚᱲᱟ ᱜᱤᱫᱽᱨᱟᱹ ᱢᱟ ᱴᱩᱨᱱᱟᱢᱮᱱᱴ ᱢᱩᱪᱟᱹᱫ ᱮᱫ ᱠᱟᱱᱟ ᱠᱚ, ᱟᱨ ᱡᱚᱛᱚ ᱡᱟᱭᱜᱟ ᱨᱮᱜᱮᱧ ᱧᱮᱞᱮᱫᱼᱟ ᱱᱚᱝᱠᱟᱱ ᱴᱩᱨᱱᱟᱢᱮᱱᱴ ᱜᱮ ᱥᱟᱱᱛᱟᱲ ᱜᱮᱠᱚ ᱧᱮᱞᱚᱜ ᱠᱟᱱᱟ᱾ ᱢᱮᱱᱠᱷᱟᱱ ᱢᱤᱫᱴᱮᱡ ᱵᱟᱨᱭᱟ ᱡᱮ ᱩᱱᱠᱩ ᱫᱤᱠᱩ ᱠᱚ ᱥᱚᱲᱚ ᱵᱚᱞᱚᱜ ᱠᱟᱱ, ᱩᱱᱠᱩ ᱠᱤᱱᱛᱩ ᱮᱠ ᱱᱚᱢᱵᱚᱨ ᱠᱟᱱᱟ ᱠᱚ᱾ ᱢᱟᱱᱮ ᱮᱠᱫᱚᱢ ᱛᱮ ᱩᱱᱠᱩ ᱫᱤᱢᱟᱜᱽ ᱦᱚᱸᱠᱚ ᱞᱟᱜᱟᱣ ᱮᱫᱟ ᱠᱷᱮᱞᱳᱰ ᱨᱮ, ᱟᱨ ᱢᱟᱱᱮ ᱯᱷᱤᱭᱩᱪᱟᱨ ᱠᱚ ᱧᱮᱞ ᱮᱫᱟ, ᱚᱱᱟ ᱜᱟᱛᱮᱜ ᱨᱮ ᱯᱷᱤᱭᱩᱪᱟᱨ ᱠᱚ ᱧᱮᱞ ᱮᱫᱟ᱾ ᱟᱨ ᱢᱤᱫᱴᱮᱡ ᱡᱟᱦᱟᱸ ᱫᱚ ᱡᱮ ᱱᱩᱠᱩ ᱥᱟᱱᱛᱟᱲ ᱠᱚᱲᱟ ᱜᱤᱫᱽᱨᱟᱹ ᱠᱷᱚᱡ ᱤᱧ ᱫᱚ ᱟᱨᱦᱚᱸ ᱢᱚᱡᱽ ᱧᱚᱜ ᱤᱧ ᱜᱟᱛᱮᱜᱼᱟ, ᱥᱠᱤᱞ ᱤᱧ ᱪᱮᱫᱟ, ᱟᱨ ᱚᱱᱟᱛᱮ ᱥᱮᱛᱟᱜ ᱟᱹᱭᱩᱵ ᱠᱚ ᱜᱟᱛᱮᱜ ᱠᱟᱱᱟ᱾ ᱥᱮᱛᱟᱜ ᱟᱹᱭᱩᱵ ᱤᱧ ᱫᱚ ᱵᱟᱹᱧ ᱜᱟᱛᱮᱜ ᱠᱟᱱᱟ, ᱢᱮᱱᱠᱷᱟᱱ ᱤᱧ ᱫᱚ ᱯᱨᱮᱠᱴᱤᱥ ᱞᱟᱹᱜᱤᱫ ᱤᱧ ᱩᱰᱩᱠ ᱠᱟᱱᱟ᱾ ᱛᱚ ᱤᱧᱟᱹᱜ ᱢᱮᱱ ᱠᱟᱛᱷᱟ ᱫᱚ ᱱᱚᱣᱟ ᱠᱟᱱᱟ ᱡᱮ ᱟᱵᱚᱨᱮᱱ ᱥᱟᱱᱛᱟᱲ ᱜᱤᱫᱽᱨᱟᱹ ᱥᱮ ᱥᱟᱱᱛᱟᱲ ᱠᱩᱲᱤ ᱜᱤᱫᱽᱨᱟᱹ ᱯᱷᱩᱴᱵᱚᱞ ᱜᱟᱛᱮ ᱨᱮ ᱩᱱᱟᱹᱜ ᱟᱸᱴ ᱠᱚ ᱤᱱᱵᱷᱚᱞᱵᱷ ᱢᱮᱱᱟᱜ ᱠᱚᱣᱟ ᱟᱨ ᱩᱱᱟᱹᱜ ᱟᱸᱴ ᱠᱚ ᱠᱩᱥᱤᱭᱟᱜᱼᱟ, ᱡᱚᱛᱚ ᱦᱚᱲ ᱜᱮᱵᱚᱱ ᱠᱩᱥᱤᱭᱟᱜᱼᱟ, ᱢᱮᱱᱠᱷᱟᱱ ᱩᱱᱠᱩ ᱫᱤᱠᱩ ᱞᱮᱠᱟ ᱫᱚ ᱪᱮᱫᱟᱜ ᱵᱟᱝ? ᱩᱱᱠᱩ ᱫᱚ ᱜᱟᱛᱮ ᱨᱮᱦᱚᱸ ᱱᱚᱞᱮᱡᱽ ᱠᱚ ᱞᱟᱜᱟᱣᱮᱫ ᱠᱟᱱᱟ, ᱱᱚᱞᱮᱡᱽ ᱠᱚ ᱞᱟᱜᱟᱣᱮᱫ ᱠᱟᱱᱟ ᱟᱨ ᱥᱠᱤᱞ ᱠᱚ ᱪᱮᱪᱮᱫ ᱠᱚ ᱠᱩᱨᱩᱢᱩᱴᱩᱭᱮᱫ ᱠᱟᱱᱟ, ᱡᱟᱦᱟᱸ ᱫᱚ ᱟᱵᱚ ᱥᱟᱱᱛᱟᱲ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱮᱦᱚᱸ ᱵᱟᱝ ᱧᱮᱞᱚᱜᱚᱜ ᱠᱟᱱᱟ᱾ ᱟᱪᱪᱷᱟ, ᱩᱱᱠᱩ ᱫᱚ ᱟᱨᱦᱚᱸ ᱠᱚ ᱜᱩᱱᱟᱹᱱᱚᱜ ᱠᱟᱱᱟ ᱡᱮ ᱟᱨᱦᱚᱸ ᱢᱚᱡᱽ ᱠᱷᱚᱡ ᱢᱚᱡᱽ ᱤᱧ ᱜᱟᱛᱮᱜᱼᱟ, ᱱᱚᱣᱟ ᱠᱚ ᱪᱤᱱᱛᱟᱹᱭ ᱫᱟᱠᱚ ᱟᱨ ᱱᱚᱝᱠᱟ ᱯᱨᱮᱠᱴᱤᱥᱚᱜ ᱠᱟᱱᱟ ᱠᱚ᱾ ᱠᱩᱲᱤ ᱜᱤᱫᱽᱨᱟᱹ ᱦᱚᱸ ᱚᱱᱠᱟ ᱜᱮᱠᱚ ᱯᱨᱮᱠᱴᱤᱥᱚᱜ ᱠᱟᱱᱟ ᱠᱚ, ᱢᱮᱱᱠᱷᱟᱱ ᱠᱚᱲᱟ ᱜᱤᱫᱽᱨᱟᱹ, ᱟᱵᱚ ᱥᱟᱱᱛᱟᱲ ᱠᱚᱲᱟ ᱜᱤᱫᱽᱨᱟᱹ ᱡᱟᱦᱟᱸ ᱢᱮᱱᱟᱜ ᱠᱚ, ᱧᱮᱞ ᱠᱟᱜ ᱠᱚ ᱡᱮ ᱵᱟᱝ ᱠᱚ, ᱢᱟᱱᱮ ᱱᱚᱣᱟ ᱥᱠᱤᱞ, ᱱᱟᱣᱟ ᱜᱮ ᱥᱠᱤᱞ ᱪᱮᱪᱮᱫ ᱞᱟᱜᱟᱣ ᱤᱧᱟ, ᱴᱮᱠᱱᱳᱞᱚᱡᱤ ᱞᱮᱠᱟᱱᱟᱜ ᱛᱷᱟᱹᱭᱟᱹ ᱥᱮ ᱢᱟᱴᱷ ᱠᱚᱵᱷᱟᱨ ᱨᱮᱭᱟᱜ, ᱯᱷᱤᱞᱰ ᱠᱚᱵᱷᱟᱨ ᱨᱮᱭᱟᱜ ᱡᱮ ᱤᱧ ᱱᱚᱰᱮ ᱠᱷᱚᱱ ᱱᱚᱰᱮ ᱱᱚᱣᱟ ᱠᱚ ᱥᱯᱮᱥ, ᱢᱟᱱᱮ ᱥᱯᱮᱥ ᱠᱚᱵᱷᱟᱨ ᱨᱮᱭᱟᱜ ᱱᱤᱭᱟᱹ ᱠᱚ ᱪᱤᱱᱛᱟᱹ ᱫᱷᱟᱨᱟ ᱵᱟᱝ ᱠᱚ ᱫᱚᱦᱚᱭᱮᱫ ᱠᱟᱱᱟ᱾ ᱟᱵᱚ ᱞᱳᱠᱟᱞ ᱨᱮ ᱟᱹᱰᱤ ᱟᱸᱴ ᱜᱮᱠᱚ ᱜᱟᱛᱮᱜᱼᱟ, ᱢᱮᱱᱠᱷᱟᱱ ᱜᱟᱛᱮ ᱤᱫᱤ ᱠᱟᱛᱮ ᱤᱱᱴᱟᱨᱮᱥᱴ ᱫᱚ ᱵᱟᱹᱱᱩᱜ ᱛᱟᱠᱚᱣᱟ᱾ ᱠᱷᱟᱹᱞᱤ ᱜᱟᱛᱮᱜ ᱦᱩᱭᱩᱜᱼᱟ ᱱᱚᱝᱠᱟ ᱟᱨ ᱱᱚᱝᱠᱟ ᱠᱟᱛᱮ ᱜᱮ ᱜᱟᱛᱮᱜ ᱦᱩᱭᱩᱜᱼᱟ, ᱱᱚᱝᱠᱟ ᱠᱟᱛᱮ ᱜᱮ ᱟᱵᱚᱨᱮᱱ ᱠᱚᱲᱟ ᱜᱤᱫᱽᱨᱟᱹ, ᱚᱞᱚᱜ ᱠᱚᱲᱟ ᱜᱤᱫᱽᱨᱟᱹᱢ ᱢᱮᱱ ᱟᱨ ᱵᱟᱝ ᱚᱞᱚᱜ ᱯᱟᱲᱦᱟᱜ ᱠᱚᱲᱟ ᱜᱤᱫᱽᱨᱟᱹ ᱜᱮᱢ ᱢᱮᱱ, ᱯᱷᱩᱴᱵᱚᱞ ᱤᱫᱤ ᱠᱟᱛᱮ ᱞᱟᱭᱤᱯᱷ ᱠᱚ ᱵᱚᱨᱵᱟᱫᱮᱫ ᱠᱟᱱ ᱛᱟᱠᱚᱣᱟ᱾ ᱟᱨ ᱮᱸᱰᱮ ᱠᱷᱚᱡ ᱜᱮ ᱠᱤᱪᱷᱩ ᱫᱤᱠᱩ ᱠᱚᱲᱟ ᱜᱤᱫᱽᱨᱟᱹ ᱫᱚ ᱥᱮ ᱥᱟᱱᱛᱟᱲ ᱠᱚᱲᱟ ᱜᱤᱫᱽᱨᱟᱹ ᱦᱚᱸ, ᱥᱟᱹᱫᱷᱩ ᱨᱟᱢ ᱢᱟᱨᱰᱤ ᱢᱮᱱᱟᱭᱟ, ᱱᱚᱛᱮ ᱨᱚᱵᱤ ᱢᱮᱱᱟᱭᱟ, ᱤᱭᱟᱹ ᱠᱷᱚᱱ, ᱠᱳᱞᱠᱟᱛᱟ ᱠᱚᱨᱮ ᱠᱷᱚᱱ ᱵᱷᱟᱜᱮ ᱵᱷᱟᱜᱮ ᱠᱚᱲᱟ ᱜᱤᱫᱽᱨᱟᱹ ᱠᱚ ᱢᱮᱱᱟᱜ ᱠᱚᱣᱟ, ᱥᱮ ᱠᱩᱲᱤ ᱜᱤᱫᱽᱨᱟᱹ ᱦᱚᱸ ᱱᱤᱛᱚᱜ ᱠᱚ ᱧᱮᱞᱚᱜ ᱠᱟᱱᱟ ᱠᱚ ᱡᱮ ᱯᱷᱩᱴᱵᱚᱞ ᱨᱮ ᱴᱮᱠᱱᱳᱞᱚᱡᱤ ᱠᱚ ᱞᱟᱜᱟᱣ ᱮᱫᱟ, ᱫᱤᱢᱟᱜᱽ ᱠᱚ ᱞᱟᱜᱟᱣ ᱮᱫᱟ, ᱢᱚᱱ ᱠᱚ ᱞᱟᱜᱟᱣ ᱮᱫᱟ, ᱟᱨ ᱜᱟᱛᱮᱜ ᱠᱟᱱᱟ ᱠᱚ ᱥᱮᱛᱟᱜ ᱟᱹᱭᱩᱵ, ᱟᱨ ᱱᱟᱣᱟ ᱱᱟᱣᱟ ᱴᱨᱤᱠ ᱠᱚ ᱪᱮᱫ ᱮᱫᱟ ᱟᱨ ᱠᱚ ᱚᱱᱟ ᱠᱚ ᱞᱟᱦᱟᱜ ᱠᱟᱱᱟ ᱠᱚ᱾ ᱛᱚ ᱤᱧᱟᱹᱜ ᱢᱮᱱ ᱨᱮᱭᱟᱜ ᱫᱚ ᱱᱚᱣᱟ ᱜᱮ, ᱥᱟᱱᱛᱟᱲ ᱠᱚᱲᱟ ᱜᱤᱫᱽᱨᱟᱹ ᱡᱮᱦᱮᱛᱩ ᱡᱚᱛᱚ ᱡᱟᱭᱜᱟ ᱨᱮᱜᱮ ᱡᱟᱦᱟᱸ ᱨᱮᱜᱮ ᱜᱟᱛᱮ ᱧᱮᱧᱮᱞᱤᱧ ᱪᱟᱞᱟᱜ ᱠᱟᱱᱟ, ᱚᱸᱰᱮ ᱜᱮ ᱥᱟᱱᱛᱟᱲᱟᱜ ᱴᱤᱢ, ᱢᱟᱱᱮ ᱫᱤᱠᱩᱣᱟᱜ ᱴᱤᱢ ᱠᱟᱱᱟ ᱧᱩᱛᱩᱢ ᱫᱚ, ᱢᱮᱱᱠᱷᱟᱱ ᱥᱟᱱᱛᱟᱲ ᱢᱮᱱᱟᱜ ᱠᱚᱣᱟ, ᱦᱟᱭᱟᱨ ᱠᱟᱛᱮ ᱠᱚ ᱤᱫᱤ ᱵᱟᱲᱟ ᱟᱠᱟᱫ ᱠᱚᱣᱟ᱾ ᱛᱚ ᱱᱚᱜᱼᱚ ᱱᱚᱝᱠᱟ ᱡᱮ ᱤᱧᱟᱹᱜ ᱢᱮᱱ ᱫᱚ ᱱᱚᱣᱟ ᱠᱟᱱᱟ ᱡᱮ ᱟᱯᱮ ᱜᱟᱛᱮᱜ ᱯᱮ, ᱢᱮᱱᱠᱷᱟᱱ ᱫᱤᱢᱟᱜᱽ ᱞᱟᱜᱟᱣ ᱠᱟᱛᱮ ᱜᱟᱛᱮᱜ ᱯᱮ, ᱞᱟᱭᱤᱯᱷ ᱵᱚᱨᱵᱟᱫ ᱞᱟᱹᱜᱤᱫ ᱫᱚ ᱵᱟᱝ᱾ ᱥᱠᱤᱞ ᱪᱮᱫ ᱯᱮ, ᱞᱟᱭᱤᱯᱷ ᱦᱚᱸ, ᱥᱯᱳᱨᱴᱥ ᱦᱚᱸ, ᱜᱟᱛᱮᱜ ᱦᱚᱸ ᱱᱮᱛᱟᱨ ᱫᱚ ᱢᱤᱫᱴᱮᱱ ᱪᱟᱹᱠᱨᱤ ᱠᱷᱚᱱ ᱦᱚᱸ ᱟᱹᱰᱤ ᱵᱮᱦᱛᱟᱨ ᱞᱟᱭᱤᱯᱷ ᱠᱟᱱᱟ ᱥᱯᱳᱨᱴᱥ ᱦᱚᱸ᱾ ᱡᱩᱫᱤ ᱟᱢ ᱟᱢᱟᱜ ᱫᱤᱢᱟᱜᱽ ᱢᱚᱱ ᱚᱱᱛᱚᱨ ᱠᱷᱚᱱ ᱮᱢ ᱜᱟᱛᱮ ᱞᱮᱱᱠᱷᱟᱱ ᱟᱨ ᱟᱢ ᱥᱠᱤᱞ ᱪᱮᱫ ᱠᱟᱛᱮ ᱥᱯᱳᱨᱴᱥ ᱨᱮ ᱡᱩᱫᱤ ᱢᱤᱫᱴᱮᱱ ᱧᱩᱛᱩᱢ ᱮᱢ ᱠᱟᱢᱟᱣ ᱫᱟᱲᱮᱭᱟᱜ ᱠᱷᱟᱱ᱾ ᱟᱨ ᱡᱚᱛᱚ ᱠᱷᱚᱱ ᱞᱳᱠᱟᱞ ᱮᱨᱤᱭᱟ ᱨᱮ, ᱮᱠᱫᱚᱢ ᱛᱮ ᱟᱛᱳ ᱠᱷᱚᱱ ᱟᱛᱳ ᱮᱨᱤᱭᱟ ᱨᱮ ᱡᱟᱦᱟᱸ ᱴᱩᱨᱱᱟᱢᱮᱱᱴ ᱠᱚᱵᱚᱱ ᱧᱮᱞ ᱵᱟᱲᱟᱭᱟ, ᱯᱩᱞᱴᱤ ᱛᱮ ᱥᱮ ᱦᱟᱡᱟᱨ ᱫᱩᱭ ᱮᱠ ᱴᱟᱠᱟ ᱛᱮ, ᱱᱚᱣᱟ ᱠᱚ ᱯᱩᱞᱴᱤ ᱵᱚᱱ ᱧᱮᱞ ᱵᱟᱲᱟᱭᱟ᱾ ᱚᱱᱟ ᱠᱚᱨᱮ ᱦᱚᱸᱧ ᱧᱮᱞ ᱠᱟᱜ ᱠᱚᱣᱟ ᱡᱮ ᱟᱵᱚᱨᱮᱱ ᱠᱚᱲᱟ ᱜᱤᱫᱽᱨᱟᱹ ᱠᱚ ᱡᱮ ᱜᱟᱸᱡᱟ ᱧᱩ ᱠᱟᱛᱮ ᱯᱷᱩᱴᱵᱚᱞ ᱜᱟᱛᱮᱜ ᱠᱚ ᱯᱷᱮᱰ ᱟᱠᱟᱱᱟ, ᱡᱚᱛᱚ ᱠᱷᱚᱡ ᱵᱟᱹᱲᱤᱡ᱾ ᱯᱟᱹᱣᱨᱟᱹ ᱧᱩ ᱠᱟᱛᱮ ᱯᱷᱩᱴᱵᱚᱞ ᱜᱟᱛᱮᱜ ᱠᱚ ᱯᱷᱮᱰ ᱟᱠᱟᱱᱟ, ᱡᱚᱛᱚ ᱠᱷᱚᱡ ᱵᱟᱹᱲᱤᱡ᱾ ᱱᱚᱣᱟ ᱤᱧ ᱧᱮᱞ ᱟᱠᱟᱫ, ᱤᱧᱟᱹᱜ ᱢᱮᱫ ᱛᱮᱧ ᱧᱮᱞ ᱟᱠᱟᱫ᱾ ᱟᱯᱮ ᱠᱚᱯᱮ ᱧᱮᱞ ᱟᱠᱟᱫ ᱥᱮ ᱵᱟᱝ, ᱧᱮᱞ ᱟᱠᱟᱫ ᱠᱷᱟᱡ ᱯᱮ ᱠᱚᱢᱮᱱᱴ ᱨᱮ ᱡᱟᱹᱨᱩᱲ ᱯᱮ ᱞᱟᱹᱭᱟ᱾ ᱛᱚ ᱤᱧᱟᱹᱜ ᱢᱮᱱ ᱫᱚ ᱱᱚᱣᱟ ᱫᱚ ᱜᱟᱸᱡᱟ ᱧᱩ ᱠᱟᱛᱮ ᱮᱠᱫᱚᱢ ᱢᱟᱴᱷ ᱨᱮ ᱟᱞᱚᱯᱮ ᱯᱷᱮᱰᱚᱜᱼᱟ, ᱟᱨ ᱯᱟᱹᱣᱨᱟᱹ ᱧᱩ ᱠᱟᱛᱮ ᱦᱚᱸ ᱮᱠᱫᱚᱢ ᱢᱟᱴᱷ ᱨᱮ ᱟᱞᱚᱯᱮ ᱯᱷᱮᱰᱚᱜᱼᱟ᱾ ᱫᱚᱨᱠᱟᱨ ᱦᱩᱭᱩᱜ ᱠᱟᱱᱟ ᱱᱤᱛᱚᱜ ᱡᱟᱦᱟᱸᱭ ᱜᱟᱛᱮ ᱯᱮ ᱟᱲᱟᱜ ᱮ ᱠᱟᱱᱟ, ᱟᱯᱮ ᱚᱱᱟ ᱠᱚ ᱪᱮᱠ ᱨᱮᱭᱟᱜ ᱵᱮᱵᱚᱥᱛᱷᱟ ᱦᱟᱛᱟᱣ ᱛᱟᱵᱚᱱ ᱯᱮ ᱡᱮ ᱜᱟᱸᱡᱟ ᱧᱩ ᱠᱟᱛᱮ ᱯᱷᱮᱰ ᱟᱠᱟᱱᱟ ᱥᱮ ᱯᱟᱹᱣᱨᱟᱹ ᱧᱩ ᱠᱟᱛᱮ ᱯᱷᱮᱰ ᱟᱠᱟᱱᱟ᱾ ᱡᱩᱫᱤᱭᱳ ᱥᱚᱢᱵᱷᱚᱵ ᱵᱟᱝ ᱠᱟᱱᱟ, ᱢᱮᱱᱠᱷᱟᱱ ᱮᱱᱛᱮ ᱨᱮᱦᱚᱸ ᱢᱮᱢᱮᱱ ᱨᱮᱭᱟᱜ ᱟᱹᱰᱤ ᱟᱸᱴ ᱞᱟᱹᱠᱛᱤ ᱢᱮᱱᱟᱜ ᱛᱤᱧᱟᱹ᱾ ᱟᱨ ᱡᱟᱦᱟᱸᱧ ᱢᱮᱱᱟ, ᱤᱧ ᱢᱮᱱᱮᱫ ᱠᱟᱱ ᱛᱟᱦᱮᱱᱚᱜᱼᱟ ᱡᱮ ᱠᱳᱞᱠᱟᱛᱟ ᱞᱮᱠᱟᱱᱟᱜ ᱴᱟᱨᱜᱮᱴ ᱫᱚᱦᱚᱭ ᱛᱟᱵᱚᱱ ᱯᱮ, ᱡᱮ ᱢᱳᱦᱚᱱ ᱵᱟᱜᱟᱱ ᱨᱮ ᱤᱧ ᱜᱟᱛᱮᱧ ᱦᱟᱛᱟᱣᱟ ᱥᱮ ᱢᱚᱦᱟᱢᱮᱰᱟᱱ ᱠᱞᱟᱵᱽ ᱨᱮ ᱤᱧ ᱯᱞᱮᱭᱟᱨ ᱤᱧ ᱵᱮᱱᱟᱜᱼᱟ, ᱱᱚᱝᱠᱟᱱᱟᱜ ᱛᱷᱤᱝᱠᱤᱝ ᱫᱚᱦᱚᱭ ᱛᱟᱵᱚᱱ ᱯᱮ᱾ ᱵᱮᱥ, ᱱᱚᱣᱟ ᱜᱮ ᱢᱮᱢᱮᱱ ᱨᱮᱭᱟᱜ᱾ ᱟᱨ ᱡᱟᱦᱟᱸᱭ ᱠᱚᱲᱟ ᱜᱤᱫᱽᱨᱟᱹ ᱜᱤᱧ ᱢᱮᱛᱟ ᱯᱮᱭᱟ, ᱦᱟᱭᱟᱨ ᱤᱫᱤ ᱯᱮᱭᱟ ᱠᱚ, ᱯᱷᱩᱴᱵᱚᱞ ᱯᱮ ᱜᱟᱛᱮᱜᱼᱟ, ᱢᱚᱡᱽ ᱯᱞᱮᱭᱟᱨ ᱯᱮ ᱜᱟᱛᱮᱜᱼᱟ, ᱜᱟᱛᱮᱜ ᱯᱮ, ᱢᱮᱱᱠᱷᱟᱱ ᱠᱷᱮᱞᱳᱰ ᱢᱩᱪᱟᱹᱫ ᱠᱟᱛᱮ ᱯᱟᱹᱣᱨᱟᱹ ᱫᱚ ᱟᱞᱚᱯᱮ ᱧᱩᱭᱟ᱾ ᱢᱚᱡᱽ ᱢᱚᱡᱟᱜ ᱡᱚᱢ ᱯᱮ ᱚᱱᱟ ᱠᱚ ᱯᱚᱭᱥᱟ ᱛᱮ, ᱠᱟᱭᱨᱟ, ᱟᱯᱮᱞ, ᱟᱝᱜᱩᱨ, ᱱᱚᱣᱟ ᱠᱚ ᱡᱚᱢ ᱯᱮ, ᱟᱨᱦᱚᱸ ᱮᱱᱟᱨᱡᱤ ᱜᱮᱱ ᱯᱮ, ᱟᱨᱦᱚᱸ ᱢᱚᱡᱽ ᱧᱚᱜ ᱜᱟᱛᱮᱜ ᱯᱮ, ᱵᱮᱦᱛᱚᱨ ᱧᱚᱜ ᱜᱟᱛᱮᱜ ᱯᱮ᱾ ᱵᱮᱥ, ᱢᱚᱡᱽ ᱠᱷᱚᱱ ᱢᱚᱡᱽ ᱜᱟᱛᱮᱜ ᱯᱮ, ᱱᱤᱭᱟᱹ ᱜᱮ ᱤᱧ ᱟᱥᱟᱧ ᱫᱚᱦᱚᱭᱮᱫ ᱠᱟᱱᱟ᱾ ᱟᱨ ᱱᱚᱝᱠᱟ ᱜᱮ ᱵᱟᱝ ᱵᱟᱲᱟᱭ ᱧᱟᱢᱚᱜ ᱠᱟᱱᱟ ᱴᱟᱭᱤᱢ ᱵᱷᱤᱰᱤᱭᱳ ᱵᱮᱱᱟᱣ ᱞᱟᱹᱜᱤᱫ᱾ ᱟᱫᱚ ᱤᱧ ᱠᱷᱮᱞᱳᱰ ᱛᱟᱞᱟ ᱨᱮᱜᱮ, ᱢᱟᱱᱮ ᱢᱚᱨᱱᱤᱝ ᱟᱯ ᱡᱳᱜᱤᱝ ᱴᱟᱭᱤᱢ ᱨᱮᱜᱮ ᱤᱧ ᱵᱮᱱᱟᱣ ᱠᱤᱫᱟᱹᱧ᱾ ᱡᱟᱭᱦᱳᱠ, ᱟᱨ ᱠᱩᱥᱤᱭᱟᱜ ᱯᱮ, ᱨᱟᱹᱥᱠᱟᱹ ᱟᱨ ᱨᱟᱹᱥᱠᱟᱹ ᱛᱮᱜᱮ ᱛᱟᱦᱮᱱ ᱯᱮ, ᱟᱨ ᱰᱷᱮᱨ ᱠᱷᱚᱱ ᱰᱷᱮᱨ ᱥᱮᱭᱟᱨ ᱯᱮ, ᱠᱚᱢᱮᱱᱴ ᱯᱮ᱾ ᱢᱟ ᱮᱱᱠᱷᱟᱱ ᱡᱚᱦᱟᱨ᱾